ᱵᱮᱨᱛᱷᱚᱛᱟ ᱵᱟᱝ ᱵᱚᱛᱚᱨ ᱠᱷᱟᱹᱛᱤᱨ, ᱵᱚᱨᱚᱝ ᱪᱮᱥᱴᱟ ᱵᱟᱝ ᱠᱟᱛᱮᱢ ᱫᱩᱲᱩᱵ ᱟᱠᱟᱱ ᱱᱚᱣᱟᱴᱟᱜ ᱵᱚᱛᱚᱨᱟᱱ᱾ ᱦᱟᱨ ᱟᱞᱚᱢ ᱢᱟᱱᱟᱜᱼᱟ᱾ ᱛᱮᱦᱮᱧ ᱠᱚᱥᱴᱚ ᱦᱩᱭᱩᱜ ᱠᱟᱱᱟ, ᱜᱟᱯᱟ ᱧᱩᱛ ᱜᱮ ᱛᱟᱦᱮᱱᱟ, ᱢᱮᱱᱠᱷᱟᱱ ᱚᱱᱟ ᱯᱚᱨ ᱫᱚ ᱢᱟᱨᱥᱟᱞᱚᱜ ᱜᱮᱭᱟ᱾ ᱟᱢ ᱡᱩᱫᱤ ᱱᱤᱛᱚᱜ ᱠᱷᱚᱱ ᱜᱮ ᱟᱢᱟᱜ ᱠᱩᱠᱢᱩ ᱛᱟᱭᱚᱢ ᱨᱮ ᱵᱟᱢ ᱪᱷᱩᱴᱟᱹᱣ ᱞᱮᱱᱠᱷᱟᱱ, ᱢᱤᱫ ᱫᱤᱱ ᱠᱟᱹᱢᱤ ᱦᱩᱭᱩᱜ ᱛᱟᱢᱟ ᱮᱴᱟᱜ ᱦᱚᱲᱟᱜ ᱡᱤᱭᱚᱱ ᱞᱟᱹᱜᱤᱫ, ᱩᱱᱠᱩᱣᱟᱜ ᱠᱩᱠᱢᱩ ᱯᱩᱨᱟᱹᱣ ᱞᱟᱹᱜᱤᱫ᱾ ᱫᱟᱲᱮᱭᱟᱜ ᱮᱢ ᱢᱮᱱᱮᱫ ᱠᱷᱟᱱ ᱦᱤᱡᱩᱜ ᱠᱟᱱ ᱡᱚᱛᱚ ᱪᱮᱞᱮᱧᱡᱽ ᱮᱢ ᱥᱮᱴᱮᱨ ᱢᱮ᱾ ᱚᱠᱚᱭ ᱵᱟᱝ ᱵᱷᱤᱸᱫᱟᱹᱲ ᱠᱟᱛᱮ ᱮ ᱥᱟᱠᱥᱮᱥ ᱠᱟᱱᱟ, ᱚᱱᱟ ᱫᱚ ᱥᱟᱠᱥᱮᱥ ᱫᱚ ᱵᱟᱠᱚ ᱢᱮᱛᱟᱜᱼᱟ᱾ ᱵᱚᱨᱚᱝ ᱚᱠᱚᱭ ᱜᱷᱟᱱᱮ ᱜᱷᱟᱱᱮ ᱵᱷᱤᱸᱫᱟᱹᱲ ᱠᱟᱛᱮ ᱨᱮᱦᱚᱸ ᱟᱨᱦᱚᱸ ᱵᱮᱨᱮᱫ ᱠᱟᱛᱮ ᱛᱤᱸᱜᱩ ᱠᱮᱴᱮᱡ ᱟᱠᱟᱱᱟ ᱮᱵᱚᱝ ᱟᱭᱟᱜ ᱞᱚᱠᱠᱷᱚ ᱦᱟᱹᱵᱤᱡ ᱛᱟᱲᱟᱢ ᱥᱮᱴᱮᱨ ᱟᱠᱟᱱᱟ, ᱚᱱᱟ ᱜᱮᱠᱚ ᱢᱮᱛᱟᱜᱼᱟ ᱟᱥᱚᱞ ᱥᱟᱠᱥᱮᱥ᱾ ᱟᱢ ᱛᱤᱱᱟᱹᱜ ᱟᱥᱛᱮᱢ ᱪᱟᱞᱟᱜ ᱠᱟᱱᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱢ ᱵᱟᱝ ᱛᱷᱤᱨ ᱠᱟᱛᱮ ᱛᱟᱲᱟᱢ ᱛᱮᱜᱮ ᱛᱟᱦᱮᱱ ᱠᱟᱱᱟ, ᱚᱱᱟ ᱠᱟᱱ ᱜᱮᱭᱟ ᱢᱟᱨᱟᱝ ᱠᱟᱛᱷᱟ ᱫᱚ᱾ ᱡᱟᱦᱟᱸᱴᱟᱜ ᱡᱤᱱᱤᱥ ᱪᱮᱛᱟᱱ ᱨᱮᱜᱮ ᱡᱩᱫᱤ ᱟᱢᱟᱜ ᱜᱩᱨᱩᱛᱛᱚ ᱛᱟᱦᱮᱱ ᱠᱷᱟᱱ, ᱡᱟᱦᱟᱸ ᱞᱮᱠᱟᱱ ᱵᱟᱫᱷᱟ ᱜᱮ ᱟᱢ ᱵᱟᱭ ᱟᱴᱠᱟᱣ ᱫᱟᱲᱮᱭᱟᱢᱟ᱾ ᱡᱩᱫᱤ ᱟᱢᱟᱜ ᱞᱚᱠᱠᱷᱚ ᱤᱫᱤ ᱠᱟᱛᱮ ᱦᱚᱲ ᱵᱟᱠᱚ ᱞᱟᱸᱫᱟᱣᱟᱢ ᱠᱷᱟᱱ, ᱦᱚᱲ ᱵᱟᱠᱚ ᱨᱚᱲ ᱞᱮᱱᱠᱷᱟᱱ, ᱛᱚᱵᱮ ᱵᱩᱡᱷᱟᱹᱣ ᱢᱮ, ᱟᱢᱟᱜ ᱞᱚᱠᱠᱷᱚ ᱨᱮᱫᱚ ᱵᱷᱮᱞᱩ ᱜᱮ ᱵᱟᱹᱱᱩᱜ ᱛᱟᱢᱟ᱾ ᱟᱨ ᱟᱢᱟᱜ ᱞᱚᱠᱠᱷᱚ ᱧᱮᱞᱛᱮ ᱛᱤᱱᱟᱹᱜ ᱦᱚᱲ ᱠᱚ ᱨᱚᱲᱟ, ᱛᱤᱱᱟᱹᱜ ᱦᱚᱲ ᱠᱚ ᱞᱟᱸᱫᱟᱭᱟ, ᱛᱤᱱᱟᱹᱜ ᱵᱟᱡᱮ ᱵᱟᱡᱮ ᱠᱚ ᱠᱚᱢᱮᱱᱴᱟ, ᱛᱚᱵᱮ ᱵᱩᱡᱷᱟᱹᱣ ᱢᱮ, ᱟᱢᱟᱜ ᱞᱚᱠᱠᱷᱚ ᱫᱚ ᱠᱮᱴᱮᱡ, ᱫᱟᱲᱮᱭᱟᱱ ᱟᱨ ᱢᱟᱨᱟᱝ ᱜᱮ ᱛᱟᱵᱚᱱᱟ᱾ ᱛᱚ ᱯᱷᱨᱮᱱᱰ, ᱵᱷᱤᱰᱤᱭᱳ ᱨᱮ ᱢᱤᱫᱴᱟᱝ ᱞᱟᱭᱤᱠ ᱛᱟᱵᱚᱱ ᱯᱮ ᱟᱨ ᱡᱟᱹᱥᱛᱤ ᱛᱮ ᱡᱟᱹᱥᱛᱤ ᱠᱟᱭᱛᱮ ᱟᱯᱮ ᱨᱮᱱ ᱵᱚᱱᱫᱷᱩ ᱠᱚᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾